ᱮ ᱵᱟ, ᱮ ᱵᱟ, ᱦᱟᱯᱮ, ᱚᱠᱟᱛᱮ ᱮᱠᱫᱚᱢ ᱥᱤᱫᱷᱟᱹᱢ ᱠᱷᱮᱧᱪᱮᱨ ᱥᱮᱱᱚᱜ ᱠᱟᱱᱟ? ᱟᱢ ᱢᱟᱲᱟᱝ ᱞᱟᱹᱭ ᱢᱮ, ᱩᱱᱤ ᱠᱩᱲᱤᱴᱟᱭ ᱚᱠᱟ ᱞᱮᱠᱟᱱᱟᱭ, ᱪᱚᱨᱚᱠᱟᱭ ᱥᱮ ᱵᱟᱝ? ᱮᱭᱟ, ᱠᱩᱲᱤ ᱠᱚᱫᱚᱭ ᱪᱚᱨᱚᱠ ᱜᱮᱭᱟ᱾ ᱦᱮᱸ᱾ ᱠᱩᱲᱤ ᱠᱚᱫᱚᱭ ᱪᱚᱨᱚᱠ ᱜᱮᱭᱟ, ᱠᱟᱨᱟᱢ ᱪᱷᱟᱹᱭᱞᱟᱹ ᱞᱮᱠᱟᱱ ᱠᱩᱲᱤ ᱠᱟᱱᱟ, ᱵᱩᱡᱷᱟᱹᱣ? ᱠᱟᱨᱟᱢ ᱪᱷᱟᱹᱭᱞᱟᱹ? ᱭᱟ, ᱠᱟᱨᱟᱢ ᱫᱚ ᱵᱟᱝᱟ, ᱠᱟᱨᱟᱢ ᱪᱷᱟᱹᱭᱞᱟᱹ ᱞᱮᱠᱟᱱ ᱠᱩᱲᱤ᱾ ᱠᱷᱟᱹᱞᱤ ᱠᱟᱨᱟᱢ ᱪᱷᱟᱹᱭᱞᱟᱹ ᱪᱮ? ᱟᱢᱲᱟ ᱪᱷᱟᱹᱭᱞᱟᱹ ᱞᱮᱠᱟᱱ ᱠᱩᱲᱤ᱾ ᱟᱢᱲᱟ ᱪᱷᱟᱹᱭᱞᱟᱹ? ᱩᱞ ᱪᱷᱟᱹᱭᱞᱟᱹ ᱞᱮᱠᱟᱱ ᱠᱩᱲᱤ᱾ ᱭᱟ, ᱰᱚᱠᱟ ᱪᱷᱟᱹᱭᱞᱟᱹ ᱞᱮᱠᱟᱱ ᱠᱩᱲᱤ ᱠᱟᱱᱟᱭ᱾ ᱳᱦᱳ᱾ ᱠᱩᱲᱤ ᱜᱤᱫᱽᱨᱟᱹ ᱫᱚ ᱢᱟᱲᱟᱝ ᱨᱮᱜᱮᱧ ᱧᱮᱞ ᱟᱠᱟᱫᱮᱭᱟ᱾ ᱳᱦᱳ᱾ ᱨᱟᱭᱵᱟᱨᱤᱡ ᱫᱚ ᱢᱟᱲᱟᱝ ᱨᱮᱜᱮ ᱥᱮᱴᱮᱨ ᱟᱠᱟᱱᱟ᱾ ᱳᱦᱳ᱾ ᱟᱞᱟᱝ ᱞᱟᱝ ᱥᱮᱴᱮᱨ ᱞᱮᱱᱠᱷᱟᱱ ᱜᱮ ᱠᱟᱛᱷᱟ ᱠᱚ ᱛᱚᱯᱟᱜᱚᱜᱼᱟ ᱟᱫᱚ᱾ ᱠᱟᱛᱷᱟ ᱛᱚᱯᱟᱜᱚᱜᱼᱟ᱾ ᱛᱚᱯᱟᱜᱚᱜᱼᱟ᱾ ᱩᱱᱤ ᱫᱚᱭ ᱥᱮᱴᱮᱨ ᱦᱩᱭ ᱟᱠᱟᱱᱟ᱾ ᱭᱟ, ᱨᱟᱭᱵᱟᱨᱤᱡ ᱫᱚ ᱟᱠᱚ ᱚᱲᱟᱜ ᱨᱮ ᱫᱩᱲᱩᱵ ᱟᱠᱟᱱᱟᱭ ᱫᱩᱢ ᱫᱩᱢ᱾ ᱟᱫᱚ ᱠᱩᱥᱤᱭᱟᱹᱧᱟᱭ ᱥᱮ ᱤᱧ? ᱭᱟ, ᱩᱱᱟᱹᱜ ᱦᱤᱨᱳ ᱦᱮᱱᱰᱥᱚᱢ ᱠᱚᱲᱟ, ᱦᱮᱸ᱾ ᱟᱢ ᱡᱩᱫᱤ ᱵᱟᱭ ᱠᱩᱥᱤᱭᱟᱢᱟ, ᱦᱮᱸ᱾ ᱟᱫᱚ ᱪᱮᱫ ᱩᱱᱠᱩ ᱦᱚᱨ ᱫᱷᱟᱨᱮ ᱨᱮ ᱠᱚᱠᱚᱭ ᱡᱩᱜᱟᱹᱭ ᱠᱩᱥᱤᱭᱟᱜ ᱠᱚᱣᱟᱭ ᱥᱮ ᱪᱮᱫ? ᱠᱩᱥᱤ ᱫᱚ ᱦᱟᱸᱜ ᱮ ᱠᱩᱥᱤᱭᱟᱹᱧ ᱜᱮᱭᱟᱭ ᱛᱚ᱾ ᱭᱟ, ᱪᱚᱥᱢᱟ ᱦᱟᱠᱟᱱᱟᱢ, ᱦᱳᱭ, ᱦᱮᱸ? ᱦᱳᱭ, ᱦᱳᱭ᱾ ᱫᱚᱛᱚ ᱦᱟᱠᱟᱱᱟᱢ, ᱥᱩᱴ ᱦᱟᱠᱟᱱᱟᱢ, ᱦᱳᱭ᱾ ᱵᱟᱭ ᱠᱩᱥᱤᱭᱟᱢᱟ ᱢᱟᱱᱮ? ᱦᱳᱭ, ᱦᱳᱭ᱾ ᱦᱳᱭ, ᱵᱟ, ᱢᱤᱫᱴᱟᱝ ᱠᱟᱛᱷᱟ ᱟᱸᱡᱚᱢ᱾ ᱠᱟᱛᱷᱟ ᱫᱚ ᱟᱨᱚ ᱪᱮᱫ? ᱟᱢ ᱢᱟ ᱟᱹᱰᱤ ᱫᱤᱱ ᱠᱷᱚᱡ ᱜᱮ ᱨᱮᱠᱚᱨᱰ ᱤᱧ ᱟᱸᱡᱚᱢ ᱵᱟᱲᱟ ᱠᱟᱜᱼᱟ᱾ ᱤᱧᱟᱹᱜ ᱫᱚ ᱟᱹᱰᱤ ᱜᱟᱱ ᱨᱮᱠᱚᱨᱰ᱾ ᱟᱹᱰᱤ ᱜᱟᱱ ᱨᱮᱠᱚᱨᱰ ᱛᱟᱢ᱾ ᱟᱢ ᱱᱤᱭᱟᱹ ᱢᱟᱲᱟᱝ ᱨᱮᱦᱚᱸ ᱢᱤᱫ ᱴᱷᱮᱡ ᱞᱟᱝ ᱪᱟᱞᱟᱣ ᱞᱮᱱᱟ ᱵᱟᱹᱦᱩ ᱧᱮᱞ, ᱠᱷᱟᱹᱞᱤ ᱱᱚᱡᱚᱨ ᱜᱮᱢ ᱠᱷᱟᱨᱟᱯ ᱵᱟᱲᱟ ᱠᱮᱜᱼᱟ ᱚᱸᱰᱮ᱾ ᱦᱟᱱᱟ ᱱᱟᱣᱟ ᱠᱚ ᱞᱟᱹᱭ ᱠᱮᱜᱼᱟ᱾ ᱱᱚᱸᱰᱮ ᱫᱚ ᱡᱮᱢᱚᱱ ᱟᱢᱟᱜ ᱱᱚᱡᱚᱨ ᱫᱚ ᱴᱷᱤᱠ ᱧᱚᱜ ᱫᱚᱦᱚᱭ ᱛᱟᱢ, ᱟᱞᱚᱢ ᱠᱷᱟᱨᱟᱯ ᱛᱟᱢᱟ᱾ ᱭᱟ, ᱤᱧᱟᱹᱜ ᱱᱚᱡᱚᱨ ᱫᱚ ᱵᱟᱝ᱾ ᱦᱮᱸ᱾ ᱟᱢᱟᱜ ᱱᱚᱡᱚᱨ ᱴᱷᱤᱠ ᱫᱚᱦᱚᱭ ᱢᱮ᱾ ᱮᱠᱫᱚᱢ ᱪᱚᱥᱢᱟ ᱠᱟᱛᱮ ᱵᱟᱢ ᱧᱮᱞ ᱪᱤᱱᱦᱟᱹᱣᱟ ᱱᱟᱦᱟᱜ᱾ ᱪᱮᱦᱨᱟ ᱫᱷᱟᱨᱟ ᱱᱚᱡᱚᱨ ᱫᱚᱦᱚᱭ ᱢᱮ᱾ ᱚᱱᱟ ᱱᱚᱡᱚᱨ ᱫᱚ ᱵᱟᱝᱟ᱾ ᱟᱫᱚ ᱚᱠᱟ ᱱᱚᱡᱚᱨ ᱠᱟᱛᱷᱟᱢ ᱞᱟᱹᱭᱮᱜᱼᱟ ᱢᱟᱥᱮ? ᱟᱢ ᱞᱮᱠᱟᱱ ᱠᱚ ᱡᱟᱦᱟᱸᱭ ᱠᱚᱢ ᱧᱮᱞ ᱠᱚᱣᱟ, ᱩᱱᱠᱩ ᱵᱟᱹᱲᱤᱡ ᱱᱚᱡᱚᱨ ᱛᱮ ᱟᱞᱚᱢ ᱠᱚᱭᱚᱜ ᱠᱚᱣᱟ᱾ ᱵᱩᱡᱷᱟᱹᱣ ᱠᱮᱜᱼᱟᱹᱧ, ᱤᱧᱤᱧ ᱵᱟᱲᱟᱭ ᱜᱮᱭᱟ, ᱤᱧᱤᱧ ᱵᱟᱲᱟᱭ ᱜᱮᱭᱟ, ᱟᱭᱳᱭ ᱜᱚᱡ ᱮᱱ ᱜᱮᱭᱟᱭ, ᱵᱚᱸᱜᱟ ᱛᱟᱞᱟᱭᱮᱱᱟᱭ, ᱟᱹᱰᱤ ᱫᱤᱱ ᱦᱩᱭᱱᱟ, 5 ᱥᱮᱨᱢᱟ ᱪᱮᱛᱟᱱ ᱨᱮ ᱦᱩᱭᱱᱟ᱾ ᱟᱢ ᱦᱚᱸ ᱠᱟᱹᱴᱤᱡ ᱮᱴᱟᱜ ᱜᱮᱢ ᱵᱩᱡᱷᱟᱹᱣᱮᱜᱼᱟ ᱡᱚᱠᱷᱚᱱ ᱫᱟᱠᱟ ᱩᱛᱩ ᱠᱚ ᱪᱚᱸᱫᱟ ᱦᱩᱭᱩᱜ ᱠᱟᱱᱟ, ᱢᱮᱱᱠᱷᱟᱱ ᱚᱱᱟ ᱵᱟᱠᱷᱨᱟ ᱢᱟ ᱤᱧ ᱢᱤᱱᱟᱹᱧ ᱫᱚ᱾ ᱭᱟ, ᱟᱢ ᱞᱟᱹᱜᱤᱫ ᱜᱮᱞᱟᱝ ᱪᱟᱞᱟᱜ ᱠᱟᱱᱟ᱾ ᱦᱳᱭ᱾ ᱮ ᱵᱮᱴᱟ, ᱵᱮᱴᱟ᱾ ᱭᱟ, ᱦᱚᱲ ᱜᱮᱥᱤᱧ ᱦᱟᱲᱟᱢᱮᱱ ᱛᱟᱞᱟᱝᱟ᱾ ᱭᱟ, ᱢᱚᱱᱮ ᱫᱚ ᱵᱟᱭ ᱦᱟᱲᱟᱢ ᱟᱠᱟᱱᱟ᱾ ᱭᱟ, ᱡᱩᱣᱟᱹᱱ ᱜᱮᱥᱮ ᱛᱤᱧ ᱦᱟᱲᱟᱢᱚᱜ ᱠᱟᱱᱟ᱾ ᱡᱩᱣᱟᱹᱱ ᱫᱚ ᱵᱟᱭ ᱨᱚᱪᱚᱫ ᱟᱠᱟᱱᱟ, ᱵᱩᱡᱷᱟᱹᱣ ᱠᱮᱜᱼᱟ? ᱚᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟᱹᱧ᱾ ᱴᱷᱤᱠ ᱜᱮᱭᱟ ᱵᱟ, ᱟᱢ ᱚᱱᱮ ᱚᱱᱠᱟᱧ ᱞᱟᱹᱭᱟᱫ ᱢᱮᱭᱟ, ᱦᱟᱱᱛᱮ ᱱᱟᱛᱮ ᱡᱮᱢᱚᱱ ᱟᱞᱚᱢ ᱠᱟᱹᱢᱤᱭᱟ᱾ ᱭᱟ, ᱦᱟᱱᱛᱮ ᱱᱟᱛᱮ ᱫᱚ ᱵᱟᱝᱟ, ᱟᱢ ᱞᱟᱹᱜᱤᱫ ᱵᱟᱹᱦᱩ ᱧᱮᱞ ᱞᱟᱝ ᱪᱟᱞᱟᱜ ᱠᱟᱱᱟ᱾ ᱠᱚᱢ ᱠᱚᱢ ᱨᱚᱲ ᱦᱟᱱᱟ ᱱᱟᱣᱟ ᱫᱚ ᱵᱟᱞᱟᱝ ᱠᱟᱹᱢᱤᱭᱟ᱾ ᱚᱱᱟ ᱵᱟᱹᱦᱩ ᱟᱹᱜᱩ ᱠᱟᱛᱷᱟ ᱪᱤᱠᱟᱹᱛᱮ ᱜᱟᱱᱚᱜᱼᱟ, ᱚᱱᱟ ᱜᱮᱞᱟᱝ ᱨᱚᱯᱚᱲᱟ᱾ ᱫᱮᱞᱟ ᱞᱟᱝ᱾ ᱫᱮᱞᱟ, ᱫᱮᱞᱟ᱾ ᱟᱭᱳ, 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 ᱢᱟᱥᱮ ᱱᱩᱭ ᱜᱤᱫᱽᱨᱟᱹ ᱫᱚ ᱪᱤᱠᱟᱹᱧ ᱥᱟᱢᱵᱲᱟᱭᱟ? ᱜᱚᱴᱟ ᱱᱟ ᱯᱤᱰᱷᱟᱹ ᱟᱹᱪᱩᱨᱚᱜ ᱠᱟᱱ ᱫᱚ, ᱢᱟᱥᱮ ᱯᱮᱲᱟ ᱠᱚᱠᱚ ᱥᱮᱴᱮᱨᱚᱜ ᱠᱟᱱᱟ ᱪᱮᱫ ᱪᱚᱝ ᱦᱟᱸᱜ᱾ ᱟᱨ ᱩᱱᱤ ᱨᱟᱭᱵᱟᱨ ᱦᱚᱸ ᱪᱮᱫ ᱮᱢ ᱢᱮᱛᱟᱭᱟ, ᱵᱟᱝ ᱫᱚ ᱞᱟᱡ ᱠᱚ ᱥᱮ ᱪᱮᱫ ᱠᱚ ᱦᱟᱹᱥᱩ ᱠᱮᱫᱮ, ᱦᱟᱱᱛᱮ ᱫᱟᱹᱲ ᱠᱮᱜᱼᱟᱭ᱾ ᱵᱤᱴᱤ ᱜᱤᱫᱽᱨᱟᱹ ᱦᱚᱸ ᱪᱮᱫ ᱮᱢ ᱢᱮᱛᱟᱭᱟ, ᱜᱚᱴᱟ ᱯᱤᱰᱷᱟᱹ ᱟᱹᱪᱩᱨᱚᱜ ᱠᱟᱱ ᱫᱚ᱾ ᱤᱧᱟᱹᱜ ᱠᱟᱛᱷᱟ ᱜᱮ ᱵᱟᱭ ᱟᱸᱡᱚᱢᱮᱫ ᱛᱤᱧᱟ ᱯᱟᱨᱟ᱾ ᱮ ᱵᱤᱴᱤ, ᱵᱤᱴᱤ, ᱦᱤᱡᱩᱜ ᱢᱮ, ᱥᱟᱶᱛᱮ ᱨᱮ ᱪᱮᱫ ᱮᱢ ᱠᱷᱩᱧᱪᱩᱲ ᱵᱟᱲᱟᱭᱟ? ᱦᱮᱡ ᱞᱮᱱ ᱢᱮ, ᱦᱮᱡ ᱞᱮᱱ ᱢᱮ, ᱫᱮᱞᱟ᱾ ᱦᱮᱡ ᱞᱮᱱ ᱢᱮ᱾ ᱪᱮᱫ ᱭᱟᱢ ᱦᱚᱦᱚᱭᱮᱫᱼᱟ? ᱱᱚᱰᱮ ᱫᱩᱲᱩᱵ ᱞᱮᱱ ᱢᱮᱥᱮ᱾ ᱚᱠᱟᱛᱮ ᱚᱱᱠᱟᱢ ᱠᱷᱩᱧᱪᱩᱲ ᱵᱟᱲᱟᱭᱮᱫᱼᱟ? ᱚᱱᱛᱮ ᱨᱤᱧ ᱠᱷᱮᱲᱚᱭᱮᱫ ᱛᱟᱦᱮᱸᱫᱚᱜᱼᱟ᱾ ᱠᱷᱮᱲᱚᱭᱮᱫ ᱛᱟᱦᱮᱱᱟ᱾ ᱛᱮᱦᱮᱧ ᱯᱮᱲᱟ ᱠᱚ ᱦᱤᱡᱩᱜ ᱠᱟᱱᱟ, ᱚᱠᱟ ᱥᱮᱱ ᱦᱚᱸ ᱟᱞᱚᱣᱟ, ᱦᱳᱭ᱾ ᱯᱮᱲᱟ ᱠᱩᱢᱟᱹᱝ ᱛᱟᱠᱚ ᱵᱟᱝ? ᱠᱩᱢᱟᱹᱝ ᱛᱟᱠᱚ ᱫᱚ ᱵᱟᱝᱟ, ᱦᱤᱡᱩᱜ ᱠᱟᱱᱟ ᱠᱚ ᱚᱱᱠᱟ ᱜᱮ᱾ ᱟᱫᱚ ᱢᱟᱢᱟ ᱛᱟᱠᱚ? ᱩᱦᱩᱸ, ᱩᱱᱠᱩ ᱦᱚᱸ ᱵᱟᱝᱟ, ᱱᱟᱣᱟ ᱯᱮᱲᱟ ᱠᱚ ᱦᱤᱡᱩᱜ ᱠᱟᱱᱟ᱾ ᱱᱟᱣᱟ ᱯᱮᱲᱟ ᱫᱚ ᱱᱟᱣᱟ ᱫᱚᱛᱚ ᱦᱚᱨᱚᱜ ᱠᱟᱛᱮ ᱠᱚ ᱦᱤᱡᱩᱜ ᱠᱟᱱᱟ ᱥᱮ? ᱱᱟᱣᱟ ᱫᱚᱛᱚ ᱦᱚᱨᱚᱜ ᱠᱟᱛᱮ ᱫᱚ ᱵᱟᱠᱚ ᱦᱤᱡᱩᱜ ᱠᱟᱱᱟ, ᱩᱱᱠᱩ ᱯᱮᱲᱟ ᱫᱚ ᱟᱢ ᱫᱚ ᱛᱤᱥ ᱦᱚᱸ ᱵᱟᱢ ᱧᱮᱞ ᱠᱟᱜ ᱠᱚᱣᱟ, ᱚᱱᱠᱟᱱ ᱯᱮᱲᱟ ᱠᱚ ᱦᱤᱡᱩᱜ ᱠᱟᱱᱟ, ᱱᱟᱣᱟ ᱯᱮᱲᱟ᱾ ᱩᱱᱠᱩ ᱫᱚ ᱦᱚᱲ ᱫᱚᱠᱚ ᱵᱟᱝ ᱠᱟᱱ ᱛᱮ? ᱦᱚᱲ ᱠᱟᱱᱟ ᱠᱚ, ᱦᱚᱲ ᱯᱮᱲᱟ ᱠᱚ ᱦᱤᱡᱩᱜ ᱠᱟᱱᱟ, ᱱᱟᱣᱟ ᱯᱮᱲᱟ᱾ ᱚ ᱦᱚᱸ᱾ ᱟᱢ ᱛᱷᱩᱝᱜᱽᱞᱤ ᱢᱟ ᱪᱮᱫ ᱤᱧ ᱢᱮᱛᱟᱢᱟ, ᱱᱮᱛᱟᱨ ᱩᱱᱟᱹᱜ ᱢᱟᱨᱟᱝ ᱦᱟᱨᱟᱭᱮᱱ ᱨᱮᱦᱚᱸ ᱟᱢ ᱢᱟ ᱠᱷᱮᱲᱚ ᱜᱮᱛᱟᱢ ᱵᱟᱭ ᱪᱟᱵᱟᱜ ᱠᱟᱱ ᱫᱚ ᱢᱟᱥᱮ᱾ ᱤᱧ ᱫᱚ ᱵᱟᱹᱧ ᱦᱟᱨᱟ ᱟᱠᱟᱱᱟ, ᱵᱟᱢ ᱧᱮᱞᱤᱧ ᱠᱟᱱᱟ ᱦᱚᱯᱚᱱ ᱜᱤᱭᱟᱹᱧ᱾ ᱟᱢ ᱞᱮ ᱡᱟᱶᱟᱭ ᱢᱮ ᱞᱟᱹᱜᱤᱫ᱾ ᱚᱠᱟ ᱞᱮᱠᱟ ᱠᱚ ᱡᱟᱶᱟᱭ ᱠᱟᱛᱮᱭᱟ? ᱚᱱᱟ ᱠᱚᱫᱚ ᱤᱧ ᱫᱚ ᱛᱟᱭᱚᱢ ᱛᱮ ᱱᱟᱦᱟᱜ ᱤᱧ ᱞᱟᱹᱭ ᱟᱢᱟ᱾ ᱚᱱᱟ ᱡᱟᱶᱟᱭ ᱠᱚᱫᱚ ᱱᱟᱦᱟᱜ, ᱡᱟᱶᱟᱭ ᱢᱮ ᱡᱚᱠᱷᱚᱱ ᱱᱟᱦᱟᱜ ᱮᱢ ᱵᱩᱡᱷᱟᱹᱣᱟ ᱚᱠᱟ ᱞᱮᱠᱟ ᱞᱮ ᱡᱟᱶᱟᱭ ᱢᱮᱭᱟ᱾ ᱟᱫᱚ ᱩᱠᱩᱨᱤᱡ ᱠᱚ? ᱦᱤᱡᱩᱜ ᱠᱟᱱᱟ ᱱᱟᱦᱟᱜ ᱠᱚ, ᱟᱨ ᱠᱟᱹᱴᱤᱡ ᱠᱷᱟᱱ ᱠᱚ ᱥᱮᱴᱮᱨᱚᱜᱼᱟ ᱱᱟᱦᱟᱜ᱾ ᱟᱞᱚᱢ ᱦᱟᱱᱛᱮ ᱱᱟᱛᱮ ᱟᱞᱚᱢ ᱥᱮᱱᱚᱜᱼᱟ, ᱛᱟᱦᱮᱸ ᱠᱚᱜ ᱢᱮ ᱚᱲᱟᱜ ᱨᱮᱜᱮ᱾ ᱮ ᱵᱤᱴᱤ᱾ ᱦᱮᱸ? ᱦᱮᱸ, ᱩᱱᱠᱩ ᱯᱮᱲᱟ ᱱᱟᱦᱟᱜ ᱠᱚ ᱦᱤᱡᱩᱜ ᱫᱚ, ᱦᱮᱸ᱾ ᱟᱢᱮᱢ ᱠᱷᱩᱧᱪᱩᱲ ᱵᱟᱲᱟᱭᱟ ᱫᱤᱱ ᱥᱟᱨᱟ, ᱟᱠᱚ ᱠᱚ ᱦᱮᱡ ᱞᱮᱱᱠᱷᱟᱱ ᱟᱞᱚᱢ ᱠᱷᱩᱧᱪᱩᱲ ᱵᱟᱲᱟᱭᱟ᱾ ᱟᱨ ᱱᱚᱣᱟ ᱫᱚᱛᱚ ᱠᱚᱫᱚ ᱛᱩᱫ ᱯᱷᱟᱨᱪᱟ ᱠᱟᱛᱮ ᱥᱟᱹᱲᱤ ᱦᱚᱨᱚᱜᱽ ᱢᱮ᱾ ᱤᱧ ᱫᱚ ᱥᱟᱹᱲᱤ ᱵᱟᱸᱫᱮ ᱦᱚᱸ ᱵᱟᱹᱧ ᱵᱟᱲᱟᱭᱟ, ᱤᱧ ᱫᱚ ᱫᱚᱛᱚ ᱜᱤᱧ ᱦᱚᱨᱚᱜᱟ, ᱵᱟᱠᱷᱟᱱ ᱫᱚ ᱵᱟᱹᱧ ᱡᱚᱲᱟ ᱠᱚᱣᱟ᱾ ᱦᱳᱭ, ᱵᱟᱠᱷᱟᱱ ᱱᱟᱦᱟᱜ ᱵᱟᱢ ᱵᱟᱲᱟᱭᱟ, ᱤᱧ ᱵᱟᱸᱫᱮ ᱠᱟᱢ ᱫᱚ᱾ ᱤᱧ ᱫᱚ ᱵᱟᱹᱧ ᱵᱟᱸᱫᱮᱜᱼᱟ, ᱵᱟᱠᱷᱟᱱ ᱫᱚ ᱠᱷᱟᱲᱚᱧ ᱪᱟᱞᱟᱜᱼᱟ, ᱟᱢ ᱴᱷᱮᱱ ᱵᱟᱸᱫᱮ ᱦᱚᱪᱚᱧᱟᱢ ᱡᱩᱫᱤ᱾ ᱚᱱᱠᱟ ᱫᱚ ᱵᱟᱠᱚ ᱡᱟᱹᱨᱤᱭᱟ᱾ ᱤᱧ ᱵᱟᱹᱧ ᱵᱟᱸᱫᱮᱜᱼᱟ᱾ ᱵᱟᱸᱫᱮ ᱛᱮᱜᱮ ᱦᱩᱭᱟᱢᱟ, ᱟᱨ ᱚᱱᱠᱟ ᱠᱚ ᱟᱞᱚᱢ ᱠᱷᱩᱧᱪᱩᱲ ᱵᱟᱲᱟᱭᱟ, ᱦᱳᱭ, ᱟᱞᱚᱢ ᱵᱤᱸᱰᱩᱡ ᱵᱟᱲᱟᱭᱟ᱾ ᱵᱟᱹᱧ ᱠᱷᱩᱧᱪᱩᱲᱟ, ᱵᱟᱹᱧ ᱵᱤᱸᱰᱩᱡᱟ, ᱢᱮᱱᱠᱷᱟᱱ ᱤᱧ ᱫᱚ ᱵᱟᱹᱧ ᱵᱟᱸᱫᱮᱜᱼᱟ᱾ ᱵᱟᱸᱫᱮ ᱛᱮ ᱦᱩᱭᱟᱢᱟ, ᱵᱟᱠᱷᱟᱱ ᱩᱱᱠᱩ ᱫᱚ ᱤᱧᱟᱹᱜ ᱤᱡᱽᱡᱚᱛ ᱪᱟᱵᱟᱜ ᱫᱚ᱾ ᱤᱧ ᱫᱚ ᱵᱟᱹᱧ ᱵᱟᱸᱫᱮᱜᱼᱟ, ᱵᱟᱠᱷᱟᱱ ᱠᱷᱟᱲᱚᱧ ᱪᱟᱞᱟᱜ ᱠᱟᱱᱟ ᱤᱧ ᱫᱚ᱾ ᱟᱸᱡᱚᱢ ᱢᱮ, ᱟᱸᱡᱚᱢ ᱢᱮ, ᱦᱳᱭ, ᱦᱟᱯᱮ ᱛᱟᱭᱚᱢ ᱛᱮᱞᱟᱝ ᱵᱩᱡᱷᱟᱹᱣᱟ ᱱᱟᱦᱟᱜ ᱟᱢᱟᱜ ᱠᱟᱛᱷᱟ ᱫᱚ᱾ ᱵᱟᱸᱫᱮᱭᱟᱢ ᱥᱮ ᱵᱟᱢ ᱵᱟᱸᱫᱮᱭᱟ, ᱚᱱᱟ ᱫᱚᱠᱚ ᱥᱮᱴᱮᱨ ᱞᱮᱱ ᱜᱮ, ᱦᱟᱯᱮ ᱧᱮᱞ ᱦᱩᱭᱩᱜᱼᱟ᱾ ᱟᱸᱡᱚᱢ ᱢᱮ, ᱟᱨ ᱱᱟᱦᱟᱜ ᱞᱚᱴᱟ ᱫᱟᱜ ᱠᱚ ᱚᱰᱚᱠ ᱟᱠᱚ ᱢᱮ, ᱦᱳᱭ᱾ ᱞᱚᱴᱟ ᱫᱟᱜ ᱫᱚ ᱞᱚᱴᱟ ᱧᱩᱭᱟ ᱠᱚ ᱥᱮ? ᱧᱩ ᱠᱚᱫᱚ ᱵᱟᱝᱟ, ᱟᱢ ᱫᱚ ᱚᱱᱟ ᱮᱢᱟ ᱠᱚᱣᱟ, ᱡᱟᱸᱜᱟ ᱠᱚᱠᱚ ᱟᱹᱨᱩᱵᱚᱜᱼᱟ᱾ ᱚᱦᱚ, ᱡᱟᱸᱜᱟ ᱠᱚᱠᱚ ᱟᱹᱨᱩᱵᱚᱜᱼᱟ᱾ ᱚᱱᱟ ᱠᱚ ᱵᱟᱢ ᱮᱢᱟ ᱠᱚ ᱠᱷᱟᱱ ᱫᱚ ᱵᱟᱠᱚ ᱠᱩᱥᱤᱭᱟᱢ ᱫᱚ᱾ ᱚᱦᱚ᱾ ᱢᱟᱥᱮ, ᱟᱢ ᱠᱟᱛᱷᱟ ᱜᱮ ᱵᱟᱢ ᱵᱩᱡᱷᱟᱹᱣ ᱫᱚ᱾ ᱚᱦᱚ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱡᱟᱸᱜᱟ ᱠᱚᱠᱚ ᱟᱹᱨᱩᱵᱚᱜᱼᱟ ᱟᱨ ᱠᱚ ᱛᱩᱯᱩ ᱯᱷᱟᱨᱪᱟᱜᱼᱟ ᱵᱟ? ᱮ ᱵᱤᱴᱤ, ᱦᱮᱸ? ᱩᱱᱠᱩ ᱠᱚ ᱥᱮᱴᱮᱨᱚᱜ ᱠᱟᱱᱟ, ᱫᱩ ᱫᱚ ᱟᱢ ᱫᱚ ᱚᱲᱟᱜ ᱵᱷᱤᱛᱤᱨ ᱥᱮᱱ ᱵᱚᱞᱚᱱ ᱢᱮ, ᱫᱩ, ᱫᱩ᱾ ᱩᱱᱠᱩ ᱵᱟ, ᱩᱱᱠᱩ᱾ ᱦᱳᱭ, ᱩᱱᱠᱩ ᱠᱚ ᱥᱮᱴᱮᱨᱚᱜ ᱠᱟᱱᱟ, ᱫᱩ, ᱩᱱᱤ ᱪᱟᱞᱟᱜ ᱢᱮ᱾ ᱦᱟᱲᱟᱢ ᱦᱚᱲᱮ ᱦᱤᱡᱩᱜ ᱠᱟᱱᱟ᱾ ᱦᱟᱲᱟᱢ ᱦᱚᱲ ᱠᱚᱫᱚ ᱵᱟᱝ, ᱫᱩ ᱟᱢ ᱪᱟᱞᱟᱜ ᱵᱷᱤᱛᱤᱨ ᱥᱮᱱ ᱵᱚᱞᱚᱱ ᱢᱮ, ᱫᱩ᱾ ᱫᱩ, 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 ᱫᱩ᱾ ᱮ ᱵᱟ, ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱭᱟ, ᱚᱱᱟ ᱠᱟᱛᱷᱟ ᱜᱮᱛᱚ ᱤᱧ ᱦᱚᱧ ᱢᱮᱱᱮᱜᱼᱟ᱾ ᱦᱮᱸ, ᱦᱮᱸ᱾ ᱚᱲᱟᱜ ᱠᱚᱨᱮ ᱫᱚ ᱦᱚᱲ ᱫᱚ ᱢᱮᱱᱟᱜ ᱠᱚᱣᱟ ᱥᱮ ᱵᱟᱝᱟ ᱵᱷᱟᱞᱟ? ᱱᱚᱣᱟ ᱚᱲᱟᱜ ᱜᱮ ᱥᱮ ᱮᱴᱟᱜ ᱚᱲᱟᱜ ᱞᱟᱝ ᱦᱮᱡ? ᱭᱟ, ᱱᱚᱣᱟ ᱚᱲᱟᱜ ᱜᱮ᱾ ᱵᱮᱥ ᱴᱷᱤᱠ ᱮᱢ ᱤᱱᱟᱹ ᱦᱤᱞᱳᱜ ᱨᱟᱭᱵᱟᱨᱤᱡ ᱥᱟᱞᱟᱜ ᱯᱟᱨᱟ ᱱᱚᱰᱮ ᱜᱮᱞᱤᱧ ᱦᱮᱡ ᱞᱮᱱᱟ᱾ ᱱᱚᱰᱮ ᱜᱮ? ᱟᱫᱚ ᱭᱟ᱾ ᱚ ᱦᱚᱸ᱾ ᱚᱲᱟᱜ ᱤᱧ ᱵᱷᱤᱛᱤᱨ ᱢᱟ ᱨᱮ ᱵᱤᱱᱟᱹ ᱪᱚᱥᱢᱟ ᱛᱮᱦᱚᱸ ᱵᱟᱹᱧ ᱧᱮᱞ ᱧᱟᱢᱮᱫ ᱠᱚᱣᱟ᱾ ᱟᱢ ᱪᱚᱥᱢᱟ ᱢᱮᱥᱟᱢ ᱧᱮᱞᱮᱫ ᱠᱚᱣᱟ? ᱚ, ᱦᱳᱭ, ᱚᱲᱟᱜ ᱵᱷᱤᱛᱤᱨ ᱠᱷᱚᱱ ᱩᱱᱠᱩ ᱯᱟᱨᱠᱚᱢ ᱠᱚᱠᱚ ᱩᱰᱩᱠ᱾ ᱦᱳᱭ, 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 ᱦᱳᱭ᱾ ᱦᱮᱛᱤᱭᱟ ᱵᱮᱴᱟ᱾ ᱦᱮᱸ᱾ ᱭᱟ, ᱨᱟᱭᱵᱟᱨᱤᱡ ᱢᱟ ᱢᱟᱲᱟᱝ ᱛᱮ ᱦᱮᱡ ᱟᱠᱟᱱᱟᱭ ᱢᱮᱱᱛᱮ ᱠᱷᱚᱵᱚᱨᱮ ᱮᱢ ᱟᱠᱟᱫᱤᱧᱟ᱾ ᱦᱳᱭ᱾ ᱭᱟ, ᱨᱟᱭᱵᱟᱨᱤᱡ ᱢᱟ ᱱᱚᱰᱮ ᱵᱟᱹᱪᱩᱜ ᱮ ᱫᱚ᱾ ᱚᱱᱟ ᱠᱟᱛᱷᱟ ᱜᱮᱛᱚ, ᱨᱟᱭᱵᱟᱨᱤᱡ ᱫᱚ ᱯᱟᱞᱮ ᱮᱴᱟᱜ ᱦᱚᱲ ᱨᱟᱭᱵᱟᱨ ᱵᱟᱠᱷᱨᱟ ᱟᱨᱦᱚᱸ ᱪᱟᱞᱟᱣᱮᱱᱟ᱾ ᱭᱟ, ᱮᱴᱟᱜ ᱠᱚᱞ ᱠᱚᱭ ᱥᱟᱵ ᱠᱮᱜᱼᱟ ᱯᱟᱞᱮᱱ ᱩᱱᱤ ᱫᱚ᱾ ᱠᱚᱞ ᱪᱮᱛᱟᱱ ᱠᱚᱞ᱾ ᱠᱚᱞ ᱪᱮᱛᱟᱱ ᱠᱚᱞ, ᱚᱱᱟ ᱪᱮᱛᱟᱱ ᱨᱮᱦᱚᱸ ᱟᱨᱦᱚᱸ ᱠᱚᱞ᱾ ᱟᱨᱦᱚᱸ ᱠᱚᱞ᱾ ᱨᱟᱭᱵᱟᱨ ᱪᱮᱛᱟᱱ ᱨᱮ ᱵᱷᱚᱨᱥᱟ ᱟᱞᱚᱢ ᱫᱚᱦᱚᱭᱟ᱾ ᱮ ᱵᱮᱴᱟ, ᱭᱟ, ᱨᱟᱭᱵᱟᱨ ᱫᱚᱭ ᱡᱟᱦᱟᱸᱭᱮᱱ ᱜᱮ, ᱟᱞᱟᱝ ᱛᱮ ᱨᱮᱦᱚᱸ ᱠᱟᱛᱷᱟ ᱪᱷᱤᱰᱟᱹᱣ ᱠᱟᱛᱮᱱ ᱨᱩᱣᱟᱹᱲ ᱦᱩᱭ ᱟᱞᱟᱝ᱾ ᱟᱞᱟᱝ ᱛᱮ ᱨᱮᱦᱚᱸ ᱞᱟᱝ ᱨᱚᱯᱚᱲ ᱦᱟᱛᱟᱲᱟ᱾ ᱟᱞᱟᱝ ᱛᱮᱞᱟᱝ ᱨᱚᱯᱚᱲᱟ᱾ ᱮ ᱵᱟ, ᱨᱚᱯᱚᱲ ᱢᱟᱲᱟᱝ ᱨᱚᱯᱚᱲᱟ, ᱮᱱᱛᱮ ᱨᱮᱦᱚᱸ ᱠᱟᱹᱴᱤᱡ ᱨᱟᱭᱵᱟᱨ ᱦᱟᱲᱟᱢᱮ ᱛᱟᱦᱮᱱ ᱠᱷᱟᱱ ᱵᱮᱥ ᱠᱚᱜᱼᱟ᱾ ᱧᱮᱞ ᱟᱹᱜᱩᱭ ᱢᱮᱥᱮ ᱯᱟᱞᱮ ᱚᱠᱟ ᱥᱮᱫ ᱨᱮ ᱛᱟᱦᱮᱸ ᱫᱚᱦᱚᱭᱮᱱᱟᱭ ᱥᱮ᱾ ᱭᱟ, ᱚᱱᱟ ᱠᱟᱛᱷᱟ ᱜᱮᱛᱚ ᱩᱱᱤ ᱱᱟᱥᱮᱱᱟᱜ ᱵᱟᱠᱷᱟᱡ ᱩᱱᱤ ᱦᱮᱡ ᱞᱮᱱ ᱫᱚᱭ, ᱩᱱᱤ ᱢᱤᱫᱴᱮᱱ ᱵᱩᱰᱷᱤ ᱯᱟᱺᱰᱩ ᱵᱚᱦᱚᱜ ᱵᱩᱰᱷᱤ᱾ ᱭᱟ, ᱩᱱᱤ ᱫᱚ ᱦᱟᱱᱦᱟᱨ ᱢᱮ ᱵᱩᱰᱷᱤ ᱦᱩᱭᱩᱜᱼᱟᱭ᱾ ᱚ, ᱟᱹᱣᱨᱤ ᱦᱩᱭᱩᱜ ᱫᱚᱭ? ᱟᱹᱣᱨᱤ ᱦᱩᱭᱩᱜᱼᱟᱭ, ᱦᱩᱭᱩᱜᱼᱟᱭ᱾ ᱩᱱᱤ ᱠᱩᱞᱤᱭᱮ ᱢᱮ ᱫᱩ, ᱯᱟᱞᱮ ᱦᱮᱡ ᱞᱮᱱ ᱠᱷᱟᱱ ᱨᱟᱭᱵᱟᱨ ᱦᱟᱲᱟᱢ ᱯᱟᱞᱮ ᱦᱟᱺᱰᱤ ᱠᱚ ᱧᱩᱭᱮᱫ ᱠᱟᱱ ᱚᱲᱟᱜ ᱵᱷᱤᱛᱤᱨ ᱠᱚᱨᱮ᱾ ᱠᱩᱞᱤ ᱭᱟ, ᱩᱱᱤ ᱫᱚ ᱚᱲᱟᱜ ᱨᱮ ᱛᱟᱦᱮᱱ ᱠᱷᱟᱱ ᱟᱞᱟᱝᱟᱜ ᱜᱟᱞᱢᱟᱨᱟᱣ ᱟᱸᱡᱚᱢ ᱛᱮ ᱦᱮᱡ ᱠᱚᱜᱼᱟᱭ᱾ ᱩᱱᱤ ᱫᱚ ᱚᱠᱟ ᱥᱮᱱ ᱨᱮ ᱪᱚᱝ ᱴᱚᱞᱟ ᱥᱮᱱᱮ ᱵᱚᱞᱚ ᱟᱠᱟᱱᱟ ᱯᱟᱞᱮᱱ, ᱚᱠᱚᱭ ᱦᱟᱺᱰᱤ ᱧᱩ ᱞᱟᱹᱜᱤᱫ ᱚᱠᱚᱭ ᱚᱲᱟᱜ ᱠᱚ᱾ ᱮᱱᱛᱮ ᱨᱮᱦᱚᱸ ᱦᱟᱺᱰᱤ ᱧᱩ ᱦᱚᱲ ᱠᱚᱫᱚ ᱵᱟᱹᱧ ᱯᱟᱹᱛᱭᱟᱹᱣ ᱠᱚᱣᱟ᱾ ᱫᱩ ᱠᱩᱞᱤᱭᱮ ᱢᱮᱥᱮ᱾ ᱤᱧ ᱠᱟᱹᱴᱤᱡ ᱤᱧ ᱪᱟᱞᱟᱣ ᱧᱚᱜᱚᱜ ᱠᱟᱱᱟ, ᱦᱳᱭ᱾ ᱧᱮᱞᱮ ᱢᱮ, ᱧᱮᱞᱮ ᱢᱮ᱾ ᱚᱠᱟ ᱞᱮᱠᱟᱱ ᱠᱩᱲᱤ ᱠᱩᱥᱤᱭᱟᱹᱧ ᱥᱮ ᱵᱟᱝᱟ, ᱛᱤᱱ ᱪᱚᱨᱚᱠ ᱠᱩᱲᱤ᱾ ᱤᱧ ᱢᱟ ᱞᱟᱡᱟᱣ ᱫᱷᱟᱨᱟ ᱜᱤᱧ ᱵᱩᱡᱷᱟᱹᱣᱟ᱾ ᱠᱷᱟᱹᱞᱤ ᱞᱟᱡᱟᱣ ᱧᱚᱜ ᱤᱧ ᱵᱩᱡᱷᱟᱹᱣᱮᱫᱼᱟ, ᱚᱠᱟ ᱞᱮᱠᱟᱱ ᱠᱩᱲᱤ ᱠᱚᱠᱚ ᱦᱤᱡᱩᱜᱼᱟ᱾ ᱠᱩᱥᱤᱜ ᱟᱭ ᱥᱮ ᱵᱟᱝᱟ ᱟᱨᱦᱚᱸ? ᱤᱭᱟ, ᱞᱚᱴᱟ ᱫᱟᱜ ᱮ ᱟᱹᱜᱩ ᱟᱹᱫᱤᱧᱟ, ᱜᱚᱰᱟᱹᱧ ᱞᱟᱹᱜᱤᱫ ᱟᱭ ᱪᱮᱫ ᱪᱚ᱾ ᱡᱚᱸᱫᱽᱨᱟ ᱪᱮᱛᱟᱱ ᱵᱤᱱ ᱛᱩᱯᱩ ᱛᱮ ᱦᱮᱡ ᱟᱠᱟᱱ ᱛᱮ ᱱᱟ ᱛᱩᱯᱩᱱ ᱢᱮ᱾ ᱛᱩᱯᱩ ᱠᱟᱜ ᱢᱮᱭᱟ ᱞᱟᱝ ᱱᱤᱛᱚᱜ ᱫᱚ᱾ ᱰᱟᱝ, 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 ᱰᱟᱝ᱾ ᱭᱟ, ᱚᱠᱟ ᱞᱮᱠᱟᱱ ᱠᱩᱲᱤ ᱱᱩᱭ ᱫᱚ? ᱱᱩᱜᱼᱩ ᱱᱩᱭ ᱥᱟᱞᱟᱜ ᱠᱚ ᱵᱟᱯᱞᱟᱧ ᱞᱟᱹᱜᱤᱫᱼᱟ ᱵᱟ᱾ ᱜᱚᱰ ᱵᱚᱫᱚᱞ ᱛᱮ ᱱᱩᱭ ᱢᱟ ᱫᱟᱜ ᱮ ᱫᱩᱞ ᱟᱹᱫᱤᱧᱟ᱾ ᱛᱩᱯᱩ ᱠᱟᱫᱮ, ᱛᱩᱯᱩ ᱠᱟᱫᱮ, ᱤᱧ ᱟᱭᱳ ᱞᱟᱹᱭᱟ᱾ ᱱᱩᱭ ᱡᱩᱫᱤᱧ ᱵᱟᱯᱞᱟᱜᱼᱟ, ᱛᱚᱵᱮ ᱟᱨᱦᱚᱸ ᱚᱲᱟᱜ ᱨᱮᱧ ᱤᱫᱤᱭᱮ ᱠᱷᱟᱱ ᱪᱮᱫ ᱠᱚᱭ ᱪᱤᱠᱟᱹᱭᱟ? ᱫᱟᱠᱟ ᱠᱚ ᱞᱩ ᱵᱚᱫᱚᱞ ᱛᱮ ᱟᱨᱦᱚᱸ ᱪᱮᱫ ᱠᱚᱭ ᱞᱩᱣᱟᱹᱧᱟᱭ? ᱟᱨ ᱱᱩᱭ ᱫᱚᱭ ᱵᱚᱠᱟ ᱜᱮᱭᱟᱭ ᱪᱮᱫ ᱪᱚ, ᱚᱠᱟ ᱞᱮᱠᱟᱭ ᱥᱟᱡᱟᱣ ᱟᱠᱟᱱᱟᱭ, ᱦᱟᱹᱬᱩ ᱢᱩᱥᱟᱹᱨ ᱞᱮᱠᱟᱭ ᱧᱮᱞᱚᱜ ᱠᱟᱱᱟ᱾ ᱟᱹᱰᱤ ᱪᱚᱨᱚᱠ ᱜᱮ ᱧᱮᱞᱚᱜ ᱠᱟᱱᱟ ᱥᱮ? ᱤᱧ ᱛᱮᱜᱮᱧ ᱥᱟᱡᱟᱣ ᱟᱠᱟᱱᱟ᱾ ᱜᱟᱹᱲᱤ ᱪᱟᱛᱚᱢ ᱫᱚ ᱱᱩᱭ ᱟᱹᱰᱤ ᱪᱚᱨᱚᱠᱮ ᱵᱷᱟᱹᱵᱤᱜ ᱠᱟᱱᱟ᱾ ᱢᱤᱫᱴᱟᱝ ᱱᱟᱣᱟ ᱯᱮᱲᱟ ᱦᱮᱡ ᱟᱠᱟᱱᱟ, ᱟᱡ ᱫᱚ ᱥᱟᱹᱲᱤ ᱦᱚᱸ ᱵᱟᱭ ᱵᱟᱸᱫᱮ ᱟᱠᱟᱱᱟ, ᱫᱚᱛᱚ ᱠᱟᱛᱮᱫ ᱜᱮ ᱦᱮᱱᱟᱭᱟ᱾ ᱟᱭ, ᱤᱧ ᱠᱚᱫᱚ ᱥᱟᱹᱲᱤ ᱠᱚ ᱵᱟᱹᱧ ᱵᱟᱸᱫᱮ, ᱤᱧ ᱫᱚᱧ ᱥᱮᱬᱟ ᱟᱠᱟᱱᱟ᱾ ᱪᱮᱫᱟᱜ ᱮᱢ ᱫᱟᱞᱤᱧ ᱠᱟᱱᱟ ᱫᱤᱱ ᱥᱟᱨᱟ ᱫᱚ? ᱟᱫᱚ ᱚᱱᱠᱟ ᱜᱮᱢ ᱞᱟᱹᱭ ᱫᱚ᱾ ᱟᱫᱚᱢ ᱛᱷᱟᱯᱟ ᱩᱛᱟᱹᱨᱤᱧ ᱠᱟᱱ ᱫᱚ᱾ ᱟᱞᱮ ᱚᱲᱟᱜ ᱦᱮᱡ ᱠᱟᱛᱮ ᱟᱢ ᱯᱩᱴᱩᱨ ᱜᱚᱫᱟ᱾ ᱤᱧ ᱯᱩᱴᱩᱨᱤᱧ ᱵᱟᱲᱟᱭᱟ᱾ ᱱᱤᱛ ᱪᱮᱫ ᱤᱧ ᱪᱤᱠᱟᱹᱭᱟ ᱢᱟᱥᱮ? ᱟᱢ ᱡᱮ ᱱᱚᱝᱠᱟ ᱜᱮ ᱫᱩᱞ ᱟᱹᱫᱤᱧᱟᱢ, ᱚᱠᱚᱭ ᱠᱩᱥᱤᱭᱟᱹᱧᱟᱭ ᱱᱚᱝᱠᱟ ᱛᱮᱫᱚ? ᱤᱧᱤᱧ ᱠᱩᱥᱤ ᱠᱟᱜ ᱢᱮᱭᱟ, ᱟᱹᱰᱤ ᱪᱚᱨᱚᱠ ᱮᱢ ᱧᱮᱞᱚᱜ ᱠᱟᱱᱟ᱾ ᱦᱮᱡ, ᱟᱞᱚᱢ ᱥᱟᱵ ᱵᱟᱲᱟᱭᱤᱧᱟ ᱤᱧ ᱫᱚ᱾ ᱚᱠᱟ ᱡᱟᱞᱟ ᱨᱤᱧ ᱧᱩᱨ ᱮᱱᱟ, ᱤᱧ ᱫᱚ ᱱᱚᱰᱮ ᱫᱚ ᱛᱤᱥ ᱨᱮᱦᱚᱸ ᱵᱟᱹᱧ ᱱᱟᱹᱭᱦᱟᱹᱨᱟ᱾ ᱱᱩᱭ ᱠᱩᱲᱤ ᱫᱚ ᱛᱤᱥ ᱨᱮᱦᱚᱸ ᱵᱟᱹᱧ ᱵᱟᱹᱦᱩᱭᱟ᱾ ᱦᱟᱯᱮ, ᱤᱧ ᱵᱟᱵᱟᱭ ᱚᱠᱟᱱᱟ, ᱤᱧ ᱵᱟᱵᱟᱧ ᱯᱟᱱᱛᱮ ᱞᱮᱜᱮ ᱩᱱᱤᱧ ᱞᱟᱹᱭᱟ᱾ ᱟᱭ, ᱤᱧ ᱟᱭᱳ ᱞᱟᱹᱭ ᱠᱟᱜᱼᱟ, ᱤᱧᱮᱢ ᱵᱟᱹᱦᱩ ᱤᱫᱤᱧᱟ ᱥᱮ ᱟᱞᱮ ᱚᱲᱟᱜ ᱠᱷᱚᱱ? ᱦᱮᱡ, ᱵᱟᱹᱧ ᱵᱟᱹᱦᱩ ᱢᱮᱭᱟ ᱟᱢ ᱫᱚ᱾ ᱟᱢᱤᱧ ᱵᱟᱹᱦᱩ ᱵᱟᱲᱟ ᱢᱮᱭᱟ? ᱟᱢ ᱥᱟᱞᱟᱜ ᱠᱚᱫᱚ ᱚᱠᱚᱭ ᱥᱚᱝᱥᱟᱨᱟᱭ? ᱦᱟᱯᱮ, ᱤᱧ ᱵᱟᱵᱟᱭ ᱚᱠᱟᱭᱮᱱᱟ, ᱤᱧ ᱵᱟᱵᱟᱧ ᱞᱟᱹᱭᱟᱭᱟ᱾ ᱟᱫᱚ ᱱᱚᱰᱮ ᱫᱚ ᱢᱤᱫ ᱰᱚᱸᱰᱮᱠ ᱦᱚᱸ ᱵᱟᱹᱧ ᱛᱟᱦᱮᱱᱟ᱾ ᱟᱢ ᱥᱟᱞᱟᱜ ᱠᱚᱫᱚ ᱤᱧ ᱫᱚ ᱵᱟᱹᱧ ᱥᱚᱝᱥᱟᱨ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ᱾ ᱟᱭ, ᱟᱭ, ᱚᱠᱟᱛᱮᱢ ᱪᱟᱞᱟᱜ ᱠᱟᱱᱟ? ᱫᱮᱞᱟ ᱥᱟᱞᱟᱝ ᱠᱷᱮᱞᱳᱭᱟ᱾ ᱠᱷᱮᱞᱳ? ᱤᱧ ᱠᱚᱫᱚ ᱪᱮᱫ ᱱᱚᱰᱮ ᱫᱚ ᱰᱟᱹᱸᱰᱤᱭᱟᱹ ᱠᱷᱮᱞᱤᱧ ᱦᱮᱡ ᱟᱠᱟᱱᱟ ᱥᱮ ᱪᱮᱫ? ᱤᱧ ᱫᱚ ᱵᱟᱹᱧ ᱠᱷᱮᱞ ᱵᱟᱲᱟᱭᱟ᱾ ᱦᱤᱡᱩᱜ ᱢᱮ᱾